ᱯᱷᱟᱭᱱᱟᱞᱤ ᱜᱟᱛᱮ ᱠᱚᱧ ᱨᱟᱱᱤᱧ ᱵᱷᱟᱜᱟᱣ ᱮᱱᱟ᱾ ᱟᱫᱚ ᱱᱤᱛᱚᱜ ᱤᱧ ᱢᱚᱡᱽ ᱛᱮᱵᱚᱱ ᱣᱟᱨᱠᱟᱣᱩᱴᱚᱜᱼᱟ᱾ ᱟᱨ ᱛᱮᱦᱮᱧ ᱫᱚ ᱯᱮᱭᱟ ᱯᱩᱱᱭᱟ ᱜᱤᱫᱽᱨᱟᱹ ᱠᱚ ᱦᱮᱡ ᱠᱟᱱ ᱜᱮᱭᱟ᱾ ᱟᱨ ᱧᱮᱞᱚᱜ ᱠᱟᱱ ᱚᱲᱟᱜ ᱜᱮ ᱰᱟᱥᱴᱵᱤᱱ ᱧᱮᱞᱚᱜ ᱠᱟᱱ, ᱚᱸᱰᱮ ᱢᱳᱵᱟᱭᱤᱞ ᱠᱚ ᱧᱮᱞ ᱵᱟᱲᱟᱭᱮᱫᱟ᱾ ᱴᱨᱟᱭᱯᱚᱰ ᱟᱹᱜᱩ ᱜᱟᱛᱮ ᱠᱚᱧ ᱦᱤᱲᱤᱧ ᱠᱮᱫᱟ, ᱟᱫᱚ ᱱᱤᱛᱚᱜ ᱱᱚᱜᱼᱚ ᱱᱚᱸᱰᱮ ᱵᱚᱱ ᱫᱚᱦᱚᱭᱟ ᱟᱨ ᱵᱚᱱ ᱣᱟᱨᱠᱟᱣᱩᱴᱚᱜᱼᱟ᱾ ᱛᱚ ᱜᱟᱛᱮ ᱠᱚ, ᱱᱤᱛᱚᱜ ᱡᱳᱜᱤᱝ ᱵᱷᱟᱜᱟᱣ ᱮᱱᱟ᱾ ᱟᱫᱚ ᱱᱤᱛᱚᱜ ᱵᱚᱱ ᱪᱟᱞᱟᱜᱼᱟ ᱚᱲᱟᱜ, ᱴᱷᱤᱠ ᱜᱮᱭᱟ? ᱢᱟ ᱛᱚᱵᱮ᱾ ᱛᱚ ᱜᱟᱛᱮ ᱠᱚ, ᱤᱧ ᱫᱚ ᱯᱷᱤᱞᱢ ᱨᱮᱭᱟᱜ ᱠᱟᱛᱷᱟᱧ ᱞᱟᱹᱭ ᱟᱯᱮᱭᱟ᱾ ᱛᱚ ᱦᱤᱨᱳᱣᱟᱜ ᱧᱩᱛᱩᱢ ᱫᱚ ᱠᱟᱱᱟ ᱛᱮᱡᱟ ᱥᱚᱡᱡᱟ᱾ ᱩᱱᱤᱭᱟᱜ ᱪᱟᱞᱟᱣᱮᱱ ᱵᱚᱪᱷᱚᱨ ᱢᱤᱫᱴᱮᱡ ᱯᱷᱤᱞᱢ ᱩᱰᱩᱠ ᱞᱮᱱ ᱛᱟᱭᱟ, ᱦᱚᱱᱩᱢᱟᱱ᱾ ᱚᱱᱟᱢ ᱧᱮᱞ ᱠᱟᱜ ᱜᱮᱭᱟ ᱡᱟᱹᱱᱤᱡ, ᱚᱱᱟ ᱟᱹᱰᱤ ᱢᱚᱡᱟ ᱜᱮᱭᱟ᱾ ᱟᱨ ᱱᱤᱭᱟᱹ ᱵᱚᱪᱷᱚᱨ ᱱᱤᱭᱟᱹ ᱥᱮᱯᱴᱮᱢᱵᱚᱨ ᱨᱮ ᱩᱰᱩᱠ ᱠᱟᱱ ᱛᱟᱭᱟ ᱢᱤᱨᱟᱭ, ᱚᱱᱟ ᱦᱚᱸ ᱦᱚᱞᱟ ᱜᱤᱧ ᱧᱮᱞ ᱠᱟᱫᱟ, ᱚᱱᱟ ᱦᱚᱸ ᱟᱹᱰᱤ ᱢᱚᱡᱟ ᱜᱮᱭᱟ, ᱧᱮᱞ ᱯᱮ ᱦᱟᱸᱜ᱾ ᱛᱚ ᱜᱟᱛᱮ ᱠᱚ, ᱱᱤᱭᱟᱹ ᱫᱚ ᱡᱟᱦᱟᱱ ᱪᱮᱞᱮᱧᱡᱽ ᱵᱷᱤᱰᱤᱭᱳ ᱫᱚ ᱵᱟᱝ ᱠᱟᱱᱟ᱾ ᱪᱮᱞᱮᱧᱡᱽ ᱵᱷᱤᱰᱤᱭᱳ ᱫᱚ ᱫᱟᱜ ᱮ ᱛᱷᱤᱨ ᱵᱟᱲᱟ ᱞᱮᱠᱷᱟᱡ ᱵᱚᱱ ᱠᱚᱨᱟᱣᱟ ᱦᱟᱸᱜ᱾ ᱟᱨ ᱛᱮᱦᱮᱧ ᱫᱟᱜ ᱫᱟ ᱟᱨ ᱜᱟᱯᱟ ᱱᱤᱭᱟᱹ ᱠᱷᱚᱱ ᱨᱟᱸᱜᱟᱣ ᱮ ᱫᱟᱜ ᱞᱮᱠᱷᱟᱡ ᱵᱟᱹᱧ ᱦᱮᱡ ᱫᱟᱲᱮᱭᱟᱜᱼᱟ᱾ ᱛᱚ ᱚᱱᱟᱛᱮ ᱫᱟᱜ ᱮ ᱛᱷᱤᱨ ᱞᱮᱠᱷᱟᱡ ᱛᱚᱵᱚᱱ ᱠᱚᱨᱟᱣᱟ 30 ᱰᱮᱡᱽ ᱡᱳᱜᱤᱝ ᱪᱮᱞᱮᱧᱡᱽ᱾